ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ᱾ ᱵᱷᱚᱸᱡᱽ ᱫᱤᱥᱚᱢ ᱦᱟᱹᱴᱤᱧᱚᱜ ᱨᱮᱱᱟᱜ ᱥᱚᱲᱚᱡᱚᱱᱛᱨᱚ ᱪᱟᱹᱞᱩ ᱟᱠᱟᱱᱟ, ᱱᱚᱣᱟ ᱢᱟ ᱡᱚᱛᱚ ᱜᱮᱯᱮ ᱟᱸᱡᱚᱢᱮᱫ ᱜᱮᱭᱟ᱾ ᱢᱚᱭᱩᱨᱵᱷᱚᱸᱡᱽ ᱥᱴᱮᱴ ᱠᱷᱚᱱᱟᱜ ᱠᱚ ᱰᱤᱥᱴᱨᱤᱠ ᱠᱮᱜᱼᱟ, ᱰᱤᱥᱴᱨᱤᱠ ᱠᱷᱚᱱᱟᱜ ᱱᱤᱛᱚᱜ ᱠᱚ ᱵᱷᱟᱜᱽ ᱵᱷᱟᱜᱮᱜᱼᱟ, ᱱᱚᱣᱟ ᱦᱚᱸ ᱡᱚᱛᱚ ᱜᱮᱯᱮ ᱵᱟᱰᱟᱭ ᱜᱮᱭᱟ᱾ ᱛᱤᱱᱟᱹᱜ ᱜᱟᱱ ᱡᱩᱢᱲᱤ ᱱᱮᱛᱟ, ᱠᱟᱸᱜᱟᱲ ᱱᱮᱛᱟ ᱢᱮᱱᱟᱜ ᱟᱠᱟᱫ ᱠᱚᱣᱟ, ᱩᱱᱠᱩ ᱵᱟᱝ ᱫᱚ ᱯᱩᱭᱥᱟᱹ ᱠᱚ ᱠᱚᱢᱚᱜ ᱠᱟᱱ, ᱵᱟᱝ ᱫᱚ ᱯᱚᱫᱚᱵᱤ ᱠᱚ ᱠᱷᱟᱴᱚᱜ ᱠᱟᱱ᱾ ᱮᱛᱮᱭᱟ ᱟᱜᱟᱨ ᱯᱚᱫᱚᱵᱤ ᱯᱮ ᱠᱷᱟᱴᱚᱜ ᱠᱟᱱᱟ, ᱯᱩᱭᱥᱟᱹ ᱯᱮ ᱠᱚᱢᱚᱜ ᱠᱟᱱᱟ, ᱢᱚᱭᱩᱨᱵᱷᱚᱸᱡᱽ ᱥᱴᱮᱴ ᱫᱟᱹᱵᱤ ᱯᱮ ᱥᱮ, ᱡᱟᱦᱟᱸ ᱢᱟᱲᱟᱝ ᱛᱟᱦᱮᱸ ᱠᱟᱱᱟ, ᱡᱟᱦᱟᱸ ᱢᱟᱲᱟᱝ ᱛᱟᱦᱮᱸ ᱠᱟᱱᱟ, ᱚᱱᱟ ᱫᱟᱹᱵᱤ ᱯᱮ ᱥᱮ᱾ ᱵᱷᱚᱸᱡᱽ ᱫᱤᱥᱚᱢ ᱫᱚ ᱵᱷᱚᱸᱡᱽ ᱫᱤᱥᱚᱢ ᱜᱮ, ᱚᱱᱟ ᱫᱟᱹᱵᱤ ᱯᱮ, ᱟᱯᱮ ᱨᱟᱡᱽ ᱯᱮ ᱛᱟᱦᱮᱱᱟ᱾ ᱡᱟᱦᱟᱸ ᱰᱤᱥᱴᱨᱤᱠ ᱦᱚᱸ ᱢᱮᱱᱟᱜᱼᱟ ᱢᱚᱭᱩᱨᱵᱷᱚᱸᱡᱽ, ᱚᱱᱟ ᱯᱮ ᱦᱟᱹᱴᱤᱧ ᱚᱪᱚᱭᱮᱜᱼᱟ, ᱦᱟᱹᱴᱤᱧ ᱨᱮᱭᱟᱜ ᱯᱮ ᱡᱳᱨᱮᱜᱼᱟ᱾ ᱯᱟᱵᱽᱞᱤᱠ ᱫᱚ ᱚᱠᱚᱭ ᱦᱚᱸ ᱵᱟᱝᱟ, ᱠᱮᱵᱚᱞ ᱟᱯᱮ ᱵᱚᱭᱦᱟ ᱠᱚ᱾ ᱢᱤᱫᱴᱟᱝ ᱱᱮᱛᱟ ᱯᱮ ᱟᱸᱡᱚᱢᱮ ᱠᱟᱱ ᱛᱟᱦᱮᱸᱫ, ᱢᱮᱱᱮᱜᱼᱟᱭ, ᱩᱲᱤᱭᱟᱹ ᱛᱮ ᱢᱮᱱᱮᱜᱼᱟᱭ ᱥᱳᱥᱟᱞ ᱢᱤᱰᱤᱭᱟ ᱨᱮ, ᱢᱚᱭᱩᱨᱵᱷᱚᱸᱡᱽ ᱦᱟᱹᱴᱤᱧᱚᱜᱼᱟ ᱟᱨ ᱨᱟᱭᱨᱚᱝᱯᱩᱨ ᱰᱤᱥᱴᱨᱤᱠ ᱵᱮᱱᱟᱣ ᱞᱟᱹᱜᱤᱫ ᱟᱜᱟᱨ ᱡᱤᱵᱚᱱ ᱮᱢ ᱦᱩᱭᱩᱜᱼᱟ, ᱮᱱᱠᱷᱟᱱ ᱤᱧ ᱢᱟᱲᱟᱝ ᱤᱧ ᱮᱢᱚᱜᱼᱟ᱾ ᱭᱟ, ᱜᱩᱡᱩᱜ ᱢᱮᱥᱮ, ᱯᱟᱹᱥᱤ ᱠᱷᱩᱱᱴᱤ ᱨᱮ ᱟᱠᱟᱜ ᱢᱮ᱾ ᱟᱞᱮ ᱨᱟᱹᱥᱠᱟᱹᱜᱼᱟ, ᱟᱢ ᱞᱮᱠᱟᱱ ᱱᱮᱛᱟ ᱱᱚᱣᱟ ᱫᱷᱟᱹᱨᱛᱤ ᱨᱮ ᱛᱟᱦᱮᱱ ᱨᱮᱭᱟᱜ ᱫᱚ ᱟᱨ ᱦᱚᱠ ᱟᱨ ᱟᱹᱭᱫᱟᱹᱨᱤ ᱜᱮ ᱵᱟᱹᱱᱩᱜ ᱛᱟᱠᱚᱣᱟ᱾ ᱵᱷᱚᱸᱡᱽ ᱫᱤᱥᱚᱢ ᱨᱮᱭᱟᱜ ᱟᱢ ᱪᱮᱫ ᱱᱟᱭᱠᱟ ᱠᱟᱹᱢᱤ ᱞᱟᱹᱜᱤᱫ ᱟᱢ ᱪᱮᱫ ᱠᱷᱟᱹᱛᱤᱨ ᱟᱢ ᱱᱚᱝᱠᱟᱢ ᱦᱟᱨᱛᱟᱞ ᱟᱠᱟᱜᱼᱟ? ᱪᱮ ᱱᱚᱝᱠᱟᱢ ᱨᱚᱲ ᱟᱠᱟᱜᱼᱟ? ᱟᱹᱫᱤᱵᱟᱹᱥᱤ ᱠᱚᱣᱟᱜ ᱰᱮᱵᱷᱞᱚᱯᱢᱮᱱᱴ ᱞᱟᱹᱜᱤᱫ ᱟᱢ ᱛᱤᱥᱮᱢ ᱨᱚᱲ ᱟᱠᱟᱜᱼᱟ? ᱟᱹᱫᱤᱵᱟᱹᱥᱤ ᱠᱚᱣᱟᱜ ᱡᱚᱞ ᱡᱚᱝᱜᱚᱞ ᱡᱚᱢᱤᱱ ᱩᱛᱱᱟᱹᱣ ᱨᱮᱱᱟᱝ ᱵᱟᱠᱷᱟᱱ ᱵᱟᱧᱪᱟᱣ ᱨᱮᱱᱟᱝ ᱟᱢ ᱛᱤᱥᱮᱢ ᱨᱚᱲ ᱟᱠᱟᱜᱼᱟ? ᱵᱟᱢ ᱨᱚᱲ ᱟᱠᱟᱜᱼᱟ᱾ ᱵᱟᱢ ᱢᱮᱱᱮᱜᱼᱟ ᱱᱚᱣᱟ ᱱᱚᱣᱟ ᱡᱟᱭᱜᱟ ᱠᱚᱨᱮ ᱨᱩᱱᱴᱟ ᱠᱳᱢᱯᱟᱱᱤ ᱞᱟᱜᱟᱭᱮᱫ ᱠᱚᱣᱟᱭ, ᱡᱩᱫᱤ ᱨᱩᱱᱴᱟ ᱠᱳᱢᱯᱟᱱᱤ ᱱᱚᱣᱟ ᱠᱚᱨᱮ ᱠᱟᱹᱨᱠᱷᱟᱱᱟᱭ ᱵᱮᱱᱟᱣ ᱜᱮᱭᱟ, ᱮᱱᱠᱷᱟᱱ ᱤᱧᱤᱧ ᱥᱩᱥᱟᱭᱤᱴᱟ, ᱜᱩᱡᱩᱜ ᱦᱚᱸ ᱵᱟᱹᱧ ᱯᱟᱹᱪᱷᱞᱟᱹᱜᱼᱟ᱾ ᱫᱚᱢ ᱛᱟᱢ ᱢᱮᱱᱟᱜᱼᱟ ᱱᱚᱣᱟ ᱨᱚᱨᱚᱲ? ᱵᱟᱹᱱᱩᱜ ᱟᱹᱱᱤᱡ᱾ ᱥᱮᱛᱟ ᱞᱮᱠᱟᱢ ᱵᱷᱩᱜᱮᱜᱼᱟ, ᱱᱚᱣᱟ ᱫᱚᱢ ᱠᱚ ᱴᱷᱤᱠᱟᱹ ᱪᱟᱵᱟ ᱟᱠᱟᱫ ᱢᱮᱭᱟ, ᱟᱢ ᱰᱷᱚᱰᱨᱚ᱾ ᱮᱢᱮᱞᱮ ᱮᱢᱯᱤ ᱨᱮᱭᱟᱜ ᱦᱚᱠ ᱟᱹᱭᱫᱟᱹᱨᱤ ᱦᱚᱸ ᱵᱟᱹᱱᱩᱜ ᱛᱟᱢᱟ, ᱟᱨ ᱱᱚᱣᱟ ᱨᱚᱲ ᱨᱮᱭᱟᱜ ᱦᱚᱠ, ᱢᱟᱱᱮ, ᱟᱹᱭᱫᱟᱹᱨᱤ ᱢᱟ ᱡᱤᱞᱤᱧ ᱠᱟᱛᱷᱟ᱾ ᱟᱨᱮ ᱵᱟ, ᱢᱚᱭᱩᱨᱵᱷᱚᱸᱡᱽ ᱥᱴᱮᱴ ᱛᱟᱵᱚᱱ ᱛᱟᱦᱮᱸ ᱠᱟᱱᱟ, ᱵᱷᱚᱸᱡᱽ ᱫᱤᱥᱚᱢ ᱛᱟᱦᱮᱸ ᱠᱟᱱᱟ, ᱚᱸᱰᱮ ᱠᱷᱚᱱᱟᱜ ᱢᱚᱭᱩᱨᱵᱷᱚᱸᱡᱽ ᱨᱟᱡᱽᱡᱚ ᱛᱟᱦᱮᱸ ᱠᱟᱱᱟ, ᱚᱸᱰᱮ ᱠᱷᱚᱱᱟᱜ ᱟᱨᱦᱚᱸ ᱱᱤᱛᱚᱜ ᱯᱮ ᱜᱮᱡᱮᱨ, ᱰᱤᱥᱴᱨᱤᱠᱴ ᱢᱮᱱᱟᱜᱼᱟ, ᱚᱸᱰᱮ ᱠᱷᱚᱱᱟᱜ ᱟᱨᱦᱚᱸ ᱯᱮ ᱜᱮᱡᱮᱨᱮᱜᱼᱟ᱾ ᱵᱚᱭᱦᱟ ᱠᱚ, ᱡᱟᱦᱟᱸ ᱛᱤᱱᱟᱹᱜ ᱜᱮ ᱨᱟᱡᱽᱱᱮᱛᱟ ᱢᱮᱱᱟᱜ ᱟᱠᱟᱫ ᱠᱚᱣᱟ, ᱱᱩᱠᱩ ᱜᱮ ᱱᱚᱣᱟ ᱨᱟᱭᱨᱚᱝᱯᱩᱨ ᱰᱤᱥᱴᱨᱤᱠᱴ ᱵᱮᱱᱟᱣ ᱨᱤᱱ ᱟᱠᱚ ᱠᱟᱨᱡᱚᱠᱟᱨᱤᱱᱤ ᱠᱚᱢᱤᱴᱤ ᱠᱚ ᱜᱚᱴᱷᱚᱱ ᱟᱠᱟᱫᱼᱟ᱾ ᱱᱩᱠᱩ ᱟᱱᱛᱮ ᱱᱚᱣᱟ ᱦᱩᱭᱩᱜ ᱨᱮᱭᱟᱜ ᱠᱚ ᱪᱮᱥᱴᱟ ᱟᱠᱟᱫᱼᱟ᱾ ᱡᱚᱛᱚ ᱢᱮᱱᱟᱜ ᱠᱚᱣᱟ ᱱᱚᱰᱮ, ᱚᱠᱚᱭ ᱵᱤᱡᱮᱯᱤ, ᱚᱠᱚᱭ ᱵᱤᱡᱮᱰᱤ, ᱚᱠᱚᱭ ᱠᱚᱝᱜᱨᱮᱥ, ᱡᱚᱛᱚ ᱱᱮᱛᱟ ᱠᱚ ᱥᱟᱢᱵᱟᱣ ᱟᱠᱟᱱᱟ᱾ ᱟᱯᱮ ᱧᱮᱞ ᱠᱚᱯᱮ ᱥᱮ ᱱᱟᱦᱟᱜ, ᱡᱚᱛᱚ ᱦᱚᱲ ᱛᱮᱠᱚ ᱡᱳᱨ ᱟᱠᱟᱜᱼᱟ, ᱤᱠᱷᱟᱹᱱ ᱯᱟᱵᱽᱞᱤᱠ ᱫᱚ ᱵᱟᱝ ᱜᱮ᱾ ᱯᱟᱵᱽᱞᱤᱠ ᱫᱚ ᱵᱟᱵᱚ ᱨᱮᱵᱮᱱ ᱠᱟᱱᱟ᱾ ᱟᱫᱚ ᱢᱟ ᱩᱭᱦᱟᱹᱨ ᱯᱮ ᱟᱨ ᱪᱮᱛᱟᱣᱱᱟᱜ ᱯᱮ, ᱩᱱᱠᱩ ᱯᱚᱭᱮᱱᱴ ᱟᱣᱩᱴ ᱠᱚᱯᱮ, ᱟᱨ ᱟᱠᱚ ᱵᱤᱨᱳᱫᱷ ᱛᱮ ᱟᱵᱚ ᱨᱟᱸᱜᱟᱣ ᱵᱚᱱ ᱮᱛᱚᱦᱚᱵᱟ᱾ ᱮᱱᱛᱮ ᱨᱮᱦᱚᱸ ᱜᱮ ᱵᱷᱚᱸᱡᱽ ᱫᱤᱥᱚᱢ ᱦᱟᱹᱴᱤᱧ ᱪᱮ ᱵᱷᱟᱜᱽ ᱵᱷᱟᱜᱽ ᱫᱚ ᱵᱟᱵᱚ ᱨᱤᱠᱟᱹᱭᱟ, ᱵᱟᱵᱚ ᱟᱲᱟᱜᱟ᱾ ᱟᱨ ᱡᱟᱦᱟᱸᱭ ᱩᱱᱤ ᱜᱩᱡᱩᱜ ᱥᱟᱱᱟᱭᱮ ᱠᱟᱱᱟ, ᱤᱧ ᱢᱟᱲᱟᱝ ᱜᱩᱡᱩᱜᱼᱟ, ᱩᱱᱤ ᱫᱚ ᱜᱚᱡ ᱩᱛᱟᱹᱨᱚᱜ ᱢᱟᱭ᱾ ᱟᱨ ᱵᱟᱠᱷᱟᱱ ᱡᱟᱦᱟᱸ ᱡᱚᱦᱚᱜ ᱟᱵᱚ ᱵᱚ ᱨᱮᱞᱤᱭᱟᱵᱚᱱ, ᱫᱷᱟᱨᱱᱟ ᱨᱮ, ᱟᱱᱫᱳᱞᱚᱱ ᱟᱵᱚᱱ ᱱᱚᱣᱟ ᱵᱷᱚᱸᱡᱽ ᱫᱤᱥᱚᱢ ᱦᱟᱹᱴᱤᱧᱚᱜ ᱵᱤᱨᱳᱫᱷ ᱛᱮ, ᱩᱱ ᱡᱚᱦᱚᱜ ᱟᱵᱚ ᱥᱟᱢᱟᱝ ᱨᱮ ᱜᱩᱡᱩᱜ ᱢᱟᱭ, ᱟᱵᱚ ᱜᱮᱵᱚ ᱵᱷᱟᱸᱰᱟᱱ ᱠᱟᱭᱟ᱾ ᱵᱳᱠᱟ ᱠᱟᱹᱦᱤᱠᱟᱨ᱾ ᱟᱹᱫᱤᱢ ᱠᱚ ᱞᱟᱹᱜᱤᱫ ᱰᱮᱵᱷᱞᱚᱯᱢᱮᱱᱴ ᱢᱟ ᱛᱤᱥ ᱦᱚᱸ ᱵᱟᱯᱮ ᱩᱭᱦᱟᱹᱨ ᱞᱮᱜᱼᱟ᱾ ᱵᱷᱚᱸᱡᱽ ᱫᱤᱥᱚᱢ ᱵᱷᱟᱜᱽ ᱵᱷᱟᱜᱚᱜ ᱞᱟᱹᱜᱤᱫ ᱤᱧ ᱜᱩᱡᱩᱜ ᱦᱚᱧ ᱨᱮᱵᱮᱱᱟ᱾ ᱜᱚᱡ ᱱᱟᱯᱚᱲᱚᱜ ᱢᱮ᱾ ᱚᱠᱚᱭ ᱢᱟᱱᱟᱭᱮᱫ ᱢᱮᱭᱟ ᱟᱢ ᱫᱚ? ᱟᱢᱟᱜ ᱤᱪᱪᱷᱟ ᱜᱮᱥᱮ ᱚᱱᱟ ᱫᱚ? ᱟᱞᱮ ᱫᱚ ᱚᱠᱚᱭ ᱪᱮᱫ ᱦᱚᱸ ᱵᱟᱞᱮ ᱢᱮᱛᱟᱢ ᱠᱟᱱᱟ᱾ ᱜᱚᱡ ᱮᱱ ᱟᱨᱮᱢ ᱟᱫ ᱮᱱ᱾ ᱟᱢᱟᱜ ᱫᱚ ᱪᱮᱫ ᱞᱟᱹᱠᱛᱤ ᱦᱚᱸ ᱵᱟᱹᱱᱩᱜ ᱫᱚ᱾ ᱟᱢ ᱛᱟᱦᱮᱸ ᱠᱟᱛᱮ ᱦᱩᱱᱟᱹᱝ ᱟᱢ ᱦᱩᱱᱟᱹᱝ ᱠᱟᱹᱢᱤ ᱫᱟᱲᱮᱭᱟᱜ, ᱟᱹᱫᱤᱵᱟᱹᱥᱤ ᱠᱚᱢ ᱚᱣᱟᱨ ᱫᱟᱲᱮᱭᱟᱫ ᱠᱚ, ᱩᱛᱱᱟᱹᱣ ᱫᱟᱲᱮᱭᱟᱫ ᱟᱢ ᱦᱩᱱᱟᱹᱝ, ᱪᱮᱫ ᱦᱚᱸ ᱵᱟᱝ ᱫᱚ᱾ ᱮᱱᱠᱷᱟᱱ ᱟᱢ ᱛᱟᱦᱮᱸ ᱠᱟᱛᱮ ᱪᱮᱫ ᱦᱩᱭᱩᱜᱼᱟ? ᱡᱟᱦᱟᱸᱢ ᱢᱮᱱᱟ ᱴᱷᱤᱠ ᱟᱢ ᱠᱟᱹᱢᱤ ᱠᱟᱜ ᱢᱮ᱾ ᱟᱢᱟᱜ ᱠᱟᱹᱢᱤ ᱪᱷᱩᱴᱟᱹᱣ ᱨᱮ ᱛᱟᱦᱮᱸ ᱠᱚᱜ ᱢᱮ᱾ ᱜᱩᱡᱩᱜ ᱥᱟᱱᱟᱭᱮᱫ ᱢᱮᱭᱟ, ᱜᱩᱡᱩᱜ ᱢᱮ᱾ ᱟᱞᱮ ᱚᱸᱰᱮ ᱪᱮᱫ ᱦᱚᱸ ᱢᱟᱱᱟ ᱵᱟᱨᱚᱱ ᱨᱮᱭᱟᱜ ᱵᱟᱹᱱᱩᱜ ᱟᱹᱱᱤᱡ᱾ ᱟᱞᱮᱭᱟᱜ ᱚᱸᱰᱮ ᱨᱟᱹᱥᱠᱟᱹ ᱦᱚᱸ ᱵᱟᱹᱱᱩᱜ, ᱪᱮ ᱫᱩᱠ ᱦᱚᱸ ᱵᱟᱹᱱᱩᱜ᱾ ᱡᱚᱦᱟᱨ ᱜᱮ᱾